ᱛᱟᱦᱮᱱᱟ᱾ हालेलुया। ᱱᱚᱣᱟ ᱠᱟᱛᱷᱟ ᱡᱩᱫᱤ ᱯᱮ ᱫᱚᱦᱚ ᱞᱮᱠᱷᱟᱱ᱾ अगर इस बात को आप रखेंगे तो। ᱟᱨ ᱱᱚᱣᱟ ᱫᱚ ᱚᱱᱟ ᱠᱟᱛᱷᱟ ᱠᱟᱱᱟ᱾ और ये ऐसा बात है। ᱟᱢ ᱫᱚ ᱮᱠᱮᱱ ᱠᱷᱟᱹᱴᱤ ᱡᱟᱹᱨᱩᱲ ᱛᱟᱢᱟ᱾ आपको केवल निर्णय लेना है, ठान लेना है। ᱟᱢ ᱫᱚ ᱠᱷᱟᱹᱴᱤ ᱦᱩᱭᱩᱜ ᱛᱟᱢᱟ, ᱤᱧᱟᱹᱜ ᱟᱞᱟᱝ ᱤᱧ ᱫᱚᱧ ᱰᱟᱱᱴᱟᱣᱟ᱾ आपको ये ठान लेना है कि मैं अपने जीभ को कंट्रोल करूंगा। ᱱᱚᱣᱟ ᱟᱞᱟᱝ ᱠᱷᱚᱱ ᱵᱟᱹᱲᱤᱡ ᱨᱚᱲ ᱡᱮᱢᱚᱱ ᱟᱞᱚ ᱩᱰᱩᱠᱚᱜ᱾ ये जीभ से ताकि कोई बुरा चीज ना निकले। ᱱᱚᱣᱟ ᱟᱞᱟᱝ ᱛᱮᱭᱟᱜ ᱨᱚᱲ ᱠᱟᱛᱮ ᱡᱮᱢᱚᱱ ᱮᱴᱟᱜ ᱦᱚᱲ ᱟᱞᱚᱧ ᱫᱩᱠ ᱦᱚᱪᱚᱭ᱾ इस जीभ से ताकि कोई भी चीज निकले, उससे किसी को दुख ना पहुंचे। ᱱᱚᱣᱟ ᱟᱞᱟᱝ ᱛᱮ ᱨᱚᱲ ᱠᱟᱛᱮ ᱮᱴᱟᱜ ᱦᱚᱲᱟᱜ ᱡᱮᱢᱚᱱ ᱠᱷᱚᱛᱤ ᱟᱞᱚ ᱦᱩᱭᱩᱜ᱾ इस जीभ से जो कुछ बोलूं ताकि दूसरे किसी को हानि ना हो। ᱮᱴᱟᱜ ᱦᱚᱲᱟᱜ ᱵᱟᱵᱚᱛ ᱨᱮ ᱟᱞᱚᱧ ᱨᱚᱲ᱾ किसी दूसरे के बारे में ना बोलूं। ᱱᱚᱣᱟ ᱟᱞᱟᱝ ᱫᱚ ᱮᱠᱮᱱ ᱵᱷᱟᱜᱮᱭᱟᱜ ᱞᱟᱹᱜᱤᱫ ᱜᱮ ᱩᱞᱴᱟᱹᱣ᱾ ये जीभ जो है, जो दूसरे अच्छा के लिए ही ताकि उल्टे। ᱟᱨ ᱵᱷᱚᱨᱚᱱᱟᱜ ᱠᱟᱛᱷᱟ ᱜᱮ ᱡᱮᱢᱚᱱ ᱩᱰᱩᱠᱚᱜ᱾ ताकि आशीष का बातें ही निकले इससे। ᱟᱢ ᱠᱷᱟᱹᱞᱤ ᱱᱚᱣᱟ ᱡᱩᱫᱤᱢ ᱠᱷᱟᱹᱴᱤ ᱞᱮᱠᱷᱟᱱ, आप केवल उनको ठान लेंगे तो, ᱟᱢᱟᱜ ᱢᱚᱱ ᱨᱮᱢ ᱠᱷᱟᱹᱴᱤ ᱞᱮᱠᱷᱟᱱ, आप आपके मन में ठान लेंगे तो, ᱟᱢᱟᱜ ᱦᱩᱫᱤᱥ ᱢᱩᱫᱤᱥ ᱨᱮᱢ ᱠᱷᱟᱹᱴᱤ ᱞᱮᱠᱷᱟᱱ, आप अपने सोच विचार में ठान लेंगे तो, ᱟᱢ ᱚᱱᱟ ᱠᱷᱟᱹᱴᱤ ᱠᱟᱛᱮ, आप उसको ठान के, ᱟᱨ ᱥᱟᱱᱟᱢ ᱡᱤᱣᱤ ᱡᱩᱫᱤᱢ ᱢᱮᱛᱟᱭ ᱠᱷᱟᱱ, और अगर आप पवित्र आत्मा को बोलते हैं तो, ᱱᱚᱣᱟ ᱥᱟᱱᱟᱢ ᱡᱤᱣᱤ ᱤᱧ ᱠᱷᱟᱹᱴᱤ ᱟᱠᱟᱫᱟ, हे पवित्र आत्मा, मैंने ठान लिया है, ᱤᱧ ᱫᱚ ᱵᱟᱹᱧ ᱫᱟᱲᱮᱭᱟᱜ ᱠᱟᱱᱟ, मैं नहीं पा रहा हूँ, ᱱᱚᱣᱟ ᱟᱞᱟᱝ ᱵᱟᱹᱧ ᱰᱟᱱᱴᱟᱣ ᱫᱟᱲᱮᱭᱟᱜ ᱠᱟᱱᱟ, ये जीभ को कंट्रोल नहीं कर पा रहा हूँ, ᱱᱚᱣᱟ ᱟᱞᱟᱝ ᱵᱟᱹᱧ ᱠᱚᱵᱚᱡ ᱫᱟᱲᱮᱭᱟᱜ ᱠᱟᱱᱟ, इस जीभ को मैं रोक नहीं पा रहा हूँ, ᱢᱟ ᱜᱚᱲᱚ ᱟᱹᱧ ᱢᱮ᱾ आप मेरा मदद कीजिए। ᱟᱨ ᱧᱮᱞ ᱢᱮ, ᱟᱢᱟᱜ ᱟᱞᱟᱝ ᱫᱚ ᱵᱟᱹᱲᱤᱡ ᱟᱜ ᱨᱚᱲ ᱞᱟᱹᱜᱤᱫ ᱵᱟᱝ ᱩᱞᱴᱟᱹᱜᱼᱟ᱾ और आप देखेंगे कि आपका जीभ जो है, बुरा चीजों को नहीं निकालेंगे। ᱦᱟᱞᱮᱞᱩᱭᱟ᱾ हालेलुया। ᱢᱮᱱᱠᱷᱟᱱ ᱟᱢ ᱠᱷᱟᱹᱴᱤ ᱫᱚ ᱡᱟᱹᱨᱩᱲ ᱟᱢᱟ᱾ लेकिन आपको ठान लेना ही पड़ेगा। ᱟᱢᱟᱜ ᱠᱷᱟᱹᱴᱤᱭᱟᱜ ᱪᱮᱛᱟᱱ ᱨᱮ ᱥᱚᱱᱚᱛ ᱡᱤᱣᱤ ᱫᱚᱭ ᱜᱚᱲᱚ ᱟᱢᱟ᱾ आपके निर्णय के ऊपर में ही पवित्र आत्मा काम करेंगे। ᱟᱨ ᱵᱟᱠᱷᱟᱱ ᱢᱟᱱᱮ ᱜᱤᱨᱡᱟᱹ ᱢᱟᱧ ᱜᱤᱨᱡᱟᱹᱜ ᱠᱟᱱ ᱜᱮ, ᱵᱟᱹᱧ ᱵᱚᱫᱚᱞᱚᱜ ᱠᱟᱱᱟ ᱛᱮ᱾ लेकिन अगर आप ऐसा नहीं करेंगे तो आप चर्च तो करेंगे, लेकिन आप बदलेंगे नहीं, वैसा बोलेंगे। ᱫᱩᱞᱟᱹᱲᱤᱭᱟᱹ, ᱯᱟᱹᱦᱤᱞ ᱟᱢ ᱠᱷᱟᱹᱴᱤ ᱦᱩᱭᱩᱜ ᱛᱟᱢᱟ᱾ पहले आप निर्णय ले लीजिए। ᱥᱚᱱᱚᱛ ᱡᱤᱣᱤ ᱫᱚ ᱨᱮᱰᱤ ᱜᱮᱭᱟ᱾ और पवित्र आत्मा तो रेडी है। ᱟᱨ ᱩᱱᱤ ᱫᱚ ᱟᱢ ᱜᱚᱲᱚᱣᱟᱢ ᱞᱟᱹᱜᱤᱫ ᱩᱱᱤ ᱫᱚ ᱥᱟᱯᱲᱟᱣ ᱜᱮᱭᱟᱭ᱾ वो आपको मदद करने के लिए प्रस्तुत है। ᱢᱮᱱᱠᱷᱟᱱ ᱟᱢ ᱫᱚ ᱢᱤᱫ ᱛᱟᱲᱟᱢ ᱞᱟᱦᱟᱭ ᱦᱩᱭᱩᱜ ᱛᱟᱢᱟ᱾ लेकिन आपको एक टांग आगे करना है। ᱟᱨ ᱚᱱᱟ ᱛᱤᱱᱨᱮ ᱨᱚᱨᱚᱲᱮᱢ ᱵᱚᱱᱫᱚᱭᱟ, और उसके बाद आप ऐसा बोलना बंद करेंगे। ᱛᱟᱨ ᱢᱟᱱᱮ ᱟᱢ ᱫᱚ ᱛᱟᱭᱚᱢ ᱛᱮᱫᱚ ᱟᱢᱟᱜ ᱡᱤᱭᱚᱱᱮᱢ ᱫᱩᱞᱟᱹᱲ ᱫᱟᱲᱮᱭᱟᱜᱼᱟ᱾ उसके बाद आप अपने जीवन को प्रेम कर पाएंगे। ᱟᱢᱟᱜ ᱡᱤᱭᱚᱱᱮᱢ ᱫᱩᱞᱟᱹᱲᱮᱫ ᱢᱚᱛᱞᱚᱵ, आपके अपने जीवन को या प्रेम करने का ᱟᱢ ᱫᱚ ᱡᱟᱭᱡᱩᱜᱽ ᱡᱤᱭᱚᱱᱮᱢ ᱥᱮᱴᱮᱨ ᱫᱟᱲᱮᱭᱟᱜᱼᱟ᱾ आप अनंत जीवन में पहुंच पाएंगे। ᱟᱢᱟᱜ ᱡᱤᱭᱚᱱᱮᱢ ᱫᱩᱞᱟᱹᱲᱮᱫ ᱢᱚᱛᱞᱚᱵ, आपका जीवन को प्रेम करते हैं, इसका मतलब ᱥᱩᱞᱩᱠ ᱟᱢᱮᱢ ᱧᱟᱢᱟ᱾ आपको खुशी मिलेगा, शांति मिलेगा। ᱨᱟᱹᱥᱠᱟᱹ ᱟᱢᱮᱢ ᱧᱟᱢᱟ᱾ आपको खुशी शांति मिलेगा। ᱫᱩᱞᱟᱹᱲᱮᱢ ᱧᱟᱢᱟ᱾ आपको आनंद मिलेगा। ᱡᱚᱛᱚᱣᱟᱜ ᱮᱢ ᱧᱟᱢᱟ᱾ आपको सब कुछ मिलेगा। ᱡᱚᱛᱚ ᱵᱷᱟᱜᱮᱭᱟᱜ ᱮᱢ ᱧᱟᱢᱟ᱾ और सब अच्छी चीजें मिलेंगी। ᱟᱢᱟᱜ ᱡᱤᱭᱚᱱ ᱨᱮ ᱥᱟᱱᱟᱢ ᱞᱮᱠᱟᱱᱟᱜ ᱵᱷᱟᱜᱮᱭᱟᱜ ᱟᱢ ᱴᱷᱮᱱ ᱟᱢᱮᱢ ᱧᱟᱢᱟ᱾ आपके जीवन में सारी अच्छी चीजें प्राप्त होंगी। ᱟᱢᱮᱢ ᱟᱴᱠᱟᱨᱟ᱾ आप अनुभव कर पाएंगे। ᱟᱢᱮᱢ ᱚᱱᱩᱵᱷᱚᱵᱟ᱾ आप अनुभव कर पाएंगे। ᱚᱱᱟᱴᱟᱜ ᱚᱱᱩᱵᱷᱚᱵ ᱨᱮ ᱟᱢᱮᱢ ᱦᱤᱡᱩᱜᱼᱟ᱾ उस अनुभव में आप आएंगे। ᱟᱨ ᱢᱮᱱᱮᱫ ᱠᱟᱱᱟ, ᱟᱨ ᱚᱱᱟ ᱡᱤᱭᱚᱱᱮᱢ ᱫᱩᱞᱟᱹᱲᱮᱫ ᱠᱟᱱ ᱠᱷᱟᱡ, ᱟᱨ ᱢᱮᱱᱮᱫ ᱠᱟᱱᱟ, ᱮᱲᱮ ᱨᱚᱲ ᱠᱷᱚᱱᱟᱜ ᱞᱩᱴᱤ ᱵᱚᱱᱫᱚᱭ ᱛᱟᱢ᱾ और ऐसे बोलते हैं कि जो झूठ से आपके जीभ को दूर रखिए, झूठे चीजों से। ᱟᱨ ᱟᱭᱟᱜ ᱞᱩᱴᱤ ᱫᱚ ᱮᱲᱮ ᱨᱚᱲ ᱠᱷᱚᱱ, ᱟᱨ ᱟᱭᱟᱜ ᱞᱩᱴᱤ ᱫᱚ ᱮᱲᱮ ᱨᱚᱲ ᱠᱷᱚᱱ᱾ और आपके मुंह से जो निकला हुआ जो चीज है, वो झूठ ना बोलने से। ᱦᱟᱞᱮᱞᱩᱭᱟ᱾ हालेलुया। ᱛᱮᱦᱮᱧ ᱡᱩᱫᱤ ᱟᱢ ᱡᱩᱫᱤ ᱟᱢᱟᱜ ᱡᱤᱭᱚᱱᱮᱢ ᱫᱩᱞᱟᱹᱲᱮᱫ ᱠᱷᱟᱱ, अगर आप आज के दिन आपके अपने जीवन को प्रेम करते हैं, ᱪᱟᱹᱵᱤ ᱠᱟᱹᱴᱷᱤ ᱢᱮᱱᱟᱜᱼᱟ᱾ आपके पास वो चाबी काठी है। ᱮᱲᱮ ᱨᱚᱲ ᱵᱚᱱᱫᱚᱭ ᱢᱮ᱾ आप झूठ बोलना बंद कीजिए। ᱟᱨ ᱟᱢᱟᱜ ᱟᱞᱟᱝ ᱡᱮᱢᱚᱱ ᱵᱟᱹᱲᱤᱡᱟᱜ ᱨᱚᱲ ᱞᱟᱹᱜᱤᱫ ᱟᱞᱚ ᱩᱞᱴᱟᱹᱣ᱾ ताकि आपके मुंह से ताकि बुरी चीजें ना निकले। ᱵᱟᱯᱮ ᱵᱟᱛᱟᱣ ᱠᱷᱟᱱ ᱴᱷᱤᱠ ᱜᱮᱭᱟ᱾ आप अगर नहीं सुनेंगे तो कोई बात नहीं। ᱟᱢᱟᱜ ᱟᱞᱟᱝ ᱩᱞᱴᱟᱹᱣ ᱢᱮ ᱟᱹᱣᱲᱤ ᱜᱮ᱾ आप अपने जीभ को उल्टा दीजिए, कोई भी बात नहीं। ᱟᱢ ᱜᱮ ᱠᱚᱥᱴᱚᱢ ᱧᱟᱢᱟ᱾ आपको ही दुख तकलीफ मिलेगा। ᱟᱢ ᱜᱮ ᱫᱩᱠ ᱮᱢ ᱧᱟᱢᱟ᱾ आपको ही कष्ट मिलेगा। ᱟᱢ ᱜᱮ ᱱᱚᱨᱚᱠ ᱮᱢ ᱪᱟᱞᱟᱜᱼᱟ᱾ आप ही नरक में जाएंगे। ᱮᱲᱮ ᱨᱚᱲ ᱢᱮ᱾ आप झूठ बोलिए। ᱡᱚᱛᱚᱣᱟᱜ ᱪᱤᱠᱟᱹᱭ ᱢᱮ᱾ कुछ भी कीजिए। ᱟᱨ ᱡᱩᱫᱤ ᱟᱢ ᱡᱟᱭᱡᱩᱜᱽ ᱡᱤᱭᱚᱱ ᱪᱟᱞᱟᱜ ᱥᱟᱱᱟᱭᱮᱫ ᱢᱮ ᱠᱷᱟᱱ, अगर आप अनंत जीवन जाना चाहते हैं तो ᱥᱤᱫᱷᱟᱹ ᱟᱹᱰᱤ ᱥᱟᱫᱷᱟᱨᱚᱱ ᱤᱭᱟᱹ ᱠᱟᱛᱷᱟ ᱠᱟᱱᱟ, ᱮᱠᱮᱱ ᱢᱚᱱ ᱠᱷᱟᱹᱴᱤ ᱢᱮ᱾ साधारण चीज है। ᱟᱢ ᱵᱟᱢ ᱫᱟᱲᱮᱭᱟᱜᱼᱟ, ᱥᱚᱱᱚᱛ ᱡᱤᱣᱮ ᱜᱚᱲᱚ ᱟᱢᱟ᱾ आप नहीं पाएंगे, ᱩᱱᱤ ᱨᱮᱰᱤ ᱜᱮᱭᱟ ᱟᱢ ᱜᱚᱲᱚ ᱟᱢ ᱞᱟᱹᱜᱤᱫ᱾ वो रेडी है आपको मदद करने के लिए। ᱟᱨ ᱟᱢᱟᱜ ᱟᱞᱟᱝ ᱰᱟᱱᱴᱟᱣ ᱞᱟᱹᱜᱤᱫ ᱩᱱᱤ ᱜᱚᱲᱚ और आपका जीभ को कंट्रोल करने के लिए ᱤᱥᱚᱨᱟᱜ ᱠᱟᱛᱷᱟᱭ ᱢᱮᱱᱫᱟ, ᱟᱢᱟᱜ ᱟᱞᱟᱝ ᱨᱮᱜᱮ, ᱢᱮᱱᱫᱟᱭ, ᱢᱚᱨᱚᱱ ᱟᱨ ᱡᱤᱭᱚᱱ ᱫᱚ ᱟᱢᱟᱜ ᱟᱞᱟᱝ ᱨᱮᱜᱮ ᱪᱤᱠᱟᱹᱣ ᱠᱟᱱᱟ? ᱡᱤᱭᱚᱱ ᱟᱨ ᱢᱚᱨᱚᱱ ᱫᱚ ᱟᱞᱟᱝ ᱨᱮᱭᱟᱜ ᱜᱚᱵᱚᱞ ᱜᱮ ᱢᱮᱱᱟᱜᱼᱟ᱾ और बाइबल ऐसे बताती है, जीवन और ᱠᱟᱹᱣᱛᱩᱠ 18 ᱨᱮᱭᱟᱜ 21 ᱨᱮ ᱢᱮᱱᱮᱫ ᱠᱟᱱᱟ᱾ जीवन और मृत्यु आपके जीभ में ही समाये हुए हैं। ᱛᱟᱨ ᱢᱟᱱᱮ ᱟᱵᱚ ᱡᱤᱭᱚᱱ ᱵᱚᱱ ᱧᱟᱢ ᱥᱮ ᱱᱚᱨᱚᱠ ᱛᱮᱵᱚᱱ ᱪᱟᱞᱟᱜ, ᱚᱠᱚᱭᱟᱜ ᱨᱮ ᱢᱮᱱᱟᱜᱼᱟ? हालेलुया। ᱱᱤᱱᱟᱹᱜ ᱦᱟᱹᱵᱤᱡ ᱢᱮᱱᱟᱜᱼᱟ, ᱥᱚᱭᱛᱟᱱᱟᱜ ᱦᱚᱸ ᱫᱚᱢ ᱵᱟᱹᱱᱩᱜ ᱛᱟᱭᱟ᱾ आपके जीवन और मृत्यु का जो चाबीकाठी है, आपके पास ही है, आपके जीभ में है। ᱥᱚᱭᱛᱟᱱᱟᱜ ᱦᱚᱸ ᱫᱚᱢ ᱵᱟᱹᱱᱩᱜ ᱛᱟᱭᱟ᱾ और शैतान का भी दम नहीं है वहाँ। ᱤᱥᱚᱨ ᱦᱚᱸ ᱱᱚᱨᱚᱠ ᱛᱮ ᱵᱟᱭ ᱠᱩᱞ ᱫᱟᱲᱮᱭᱟᱢᱟ᱾ और परमेश्वर भी नरक में नहीं भेज सकते। ᱤᱥᱚᱨ ᱦᱚᱸ ᱥᱮᱨᱢᱟ ᱛᱮ ᱵᱟᱭ ᱤᱫᱤ ᱫᱟᱲᱮᱭᱟᱢᱟ᱾ और परमेश्वर भी आपको अनंत जीवन में नहीं ले जा सकते हैं। ᱮᱠᱮᱱ ᱟᱢᱟᱜ ᱟᱞᱟᱝ ᱮ ᱤᱫᱤ ᱢᱮᱭᱟ᱾ केवल आपका जीभ ही ले जाएगा आपको। हालेलुया। हालेलुया। ᱛᱤᱱ ᱢᱟᱨᱟᱝ ᱠᱟᱛᱷᱟ ᱫᱩᱞᱟᱹᱲᱤᱭᱟᱹ ᱠᱚ᱾ कितना बड़ा बात है प्यारो। ᱟᱢ ᱟᱢᱟᱜ ᱟᱞᱟᱝ ᱛᱮ ᱪᱮᱫ ᱮᱢ ᱨᱚᱲᱟ? आप आपके जीभ से क्या बोलेंगे? ᱵᱟᱹᱲᱤᱡ ᱵᱟᱹᱲᱤᱡ ᱦᱚᱲ ᱛᱩᱞᱩᱡ ᱜᱟᱛᱮᱜ ᱢᱮ᱾ आप बुरे बुरे लोगों से संगति कीजिए। ᱛᱩᱨᱟᱹᱱᱛ ᱜᱮ ᱵᱟᱹᱲᱤᱡ ᱵᱟᱹᱲᱤᱡ ᱮᱢ ᱨᱚᱲᱟ᱾ आप जल्दी ही बुरे बुरे बातों को बोलना शुरू करेंगे। ᱟᱨ ᱩᱥᱟᱹᱨᱟ ᱜᱮ ᱱᱚᱨᱚᱠ ᱮᱢ ᱫᱟᱹᱲ ᱤᱫᱤᱭᱟ᱾ और जल्दी ही आप नरक की तरफ आगे बढ़ेंगे। ᱞᱟᱦᱟ ᱫᱚᱢ ᱛᱟᱲᱟᱢ ᱤᱫᱤᱭᱮᱫ ᱛᱟᱦᱮᱸᱫ᱾ पहले तो आप पैदल जाते थे। ᱢᱚᱡᱽ ᱜᱮ ᱱᱤᱛᱚᱜ ᱫᱟᱹᱲ ᱤᱫᱤᱭᱟ᱾ एकदम जल्दी से आप जा पाएंगे। ᱱᱚᱨᱚᱠ ᱮᱢ ᱪᱟᱞᱟᱜ ᱠᱷᱟᱱ᱾ नरक में जाना चाहते हैं तो। ᱫᱩᱠ ᱠᱚᱥᱴᱚ ᱡᱚᱢ ᱥᱟᱱᱟᱭᱮᱫ ᱠᱷᱟᱱ᱾ अगर दुख कष्ट आपको चाहिए तो। ᱵᱟᱹᱲᱤᱡ ᱵᱟᱹᱲᱤᱡ ᱦᱚᱲ ᱛᱩᱞᱩᱡ ᱜᱟᱛᱮᱜ ᱢᱮ᱾ और बुरे बुरे लोगों से संगति रखिए। ᱚᱱᱠᱟᱱᱟᱜ ᱠᱚ ᱜᱟᱞᱢᱟᱨᱟᱣ ᱠᱟᱱᱟ, ᱩᱱᱠᱩ ᱛᱩᱞᱩᱡ ᱜᱟᱛᱮᱜ ᱢᱮ᱾ जो वैसे बातें करते हैं उनके साथ संगति रखिए। आप जल्द ही जाएंगे। ᱵᱩᱡᱷᱟᱹᱣ ᱫᱟᱯᱮ? क्या आप लोग समझ पा रहे हैं? ᱟᱢᱟᱜ ᱟᱞᱟᱝ ᱨᱮ᱾ आपके जीभ में। ᱟᱵᱚ ᱴᱷᱮᱱ ᱢᱮᱱᱟᱜᱼᱟ ᱚᱱᱟ ᱪᱟᱹᱵᱤ ᱠᱟᱹᱴᱷᱤ᱾